ᱛᱟᱦᱮᱱ ᱛᱟᱵᱚᱱᱟ ᱥᱟᱠᱨᱟᱛ ᱟᱨ ᱵᱷᱮᱡᱟ ᱛᱩᱧ ᱨᱮᱭᱟᱜ ᱯᱷᱮᱰᱟᱛ ᱠᱟᱛᱷᱟ᱾ ᱚᱞ ᱟᱠᱟᱫᱟᱭ ᱢᱟᱱᱚᱛᱟᱱ ᱢᱚᱦᱟᱫᱮᱵ ᱦᱟᱸᱥᱫᱟ᱾ ᱦᱚᱲ ᱦᱚᱯᱚᱱᱟᱜ ᱢᱟᱨᱟᱝ ᱯᱚᱨᱚᱵᱽ ᱥᱚᱦᱨᱟᱭ ᱫᱚ ᱯᱟᱨᱚᱢ ᱟᱠᱟᱱᱟ᱾ ᱪᱚᱴᱨᱮ ᱧᱮᱞ ᱡᱚᱝ ᱯᱷᱟᱹᱨᱭᱟᱹ ᱯᱷᱟᱹᱴᱤ, ᱞᱤᱞ ᱥᱮᱨᱢᱟ, ᱥᱤᱧ ᱵᱷᱳᱨ ᱥᱟᱢᱟᱱᱚᱢ ᱥᱤᱛᱩᱝ ᱡᱷᱟᱞᱢᱟᱞ, ᱧᱤᱫᱟᱹ ᱵᱷᱳᱨ ᱛᱩᱠᱩᱱ ᱨᱟᱵᱟᱝ ᱨᱮᱭᱟᱜ ᱠᱟᱱ ᱠᱟᱱ ᱱᱟᱹᱭ ᱜᱟᱰᱟ ᱵᱩᱨᱩ ᱡᱷᱟᱨᱱᱟ ᱦᱚᱸ ᱵᱟᱝ ᱫᱚ ᱨᱟᱵᱟᱝ ᱜᱟᱰᱟ ᱟᱫᱮᱛᱮ ᱟᱹᱰᱤ ᱥᱩᱥᱛᱤ ᱞᱤᱸᱜᱤᱱ ᱠᱟᱱᱟ ᱡᱤᱨᱤᱦᱤᱨᱤ᱾ ᱵᱟᱹᱫᱽ ᱵᱟᱹᱭᱦᱟᱹᱲ ᱠᱷᱚᱱ ᱞᱮᱸᱜᱮᱡ ᱥᱚᱱᱟ ᱦᱚᱲᱚ ᱧᱮᱞᱛᱮ ᱠᱟᱹᱢᱤ ᱡᱚᱝ ᱦᱚᱲᱟᱜ ᱢᱩᱴᱷᱟᱹᱱ ᱨᱮ ᱨᱟᱹᱥᱠᱟᱹ ᱨᱮᱭᱟᱜ ᱵᱤᱡᱽᱞᱤ ᱢᱟᱞᱠᱟᱜ ᱠᱟᱱᱟ ᱯᱚᱦᱚᱨᱮ ᱞᱚᱦᱚᱨ᱾ ᱩᱱᱠᱩᱣᱟᱜ ᱚᱱᱟ ᱨᱟᱹᱥᱠᱟᱹ ᱨᱮ ᱥᱮᱞᱮᱫᱚᱜ ᱞᱟᱹᱜᱤᱫ ᱛᱮ ᱪᱩᱴᱟᱹ ᱦᱚᱸᱠᱚ ᱵᱟᱨ ᱮᱨᱟ ᱡᱚᱝ ᱟᱠᱟᱱᱟ ᱵᱟᱨ ᱥᱤᱧ ᱜᱟᱱ᱾ ᱱᱚᱝᱠᱟᱱ ᱚᱠᱛᱚ ᱨᱮ ᱥᱮᱴᱮᱨᱚᱜ ᱠᱟᱱᱟ ᱥᱟᱠᱨᱟᱛ ᱯᱚᱨᱚᱵᱽ᱾ ᱯᱩᱥ ᱪᱟᱸᱫᱳ ᱨᱮᱭᱟᱜ ᱢᱩᱪᱟᱹᱫ ᱨᱮ ᱥᱟᱠᱨᱟᱛ ᱫᱚ ᱵᱟᱨ ᱥᱤᱧ ᱢᱟᱱᱟᱣᱚᱜᱼᱟ᱾ ᱯᱟᱹᱦᱤᱞ ᱫᱚ ᱦᱟᱹᱠᱩ ᱠᱟᱴᱠᱚᱢ ᱥᱮ ᱦᱚᱞᱚᱝ ᱦᱩᱲᱩᱝ ᱟᱨ ᱫᱚᱥᱟᱨ ᱦᱤᱞᱳᱜ ᱫᱚ ᱥᱤᱧ ᱥᱟᱠᱨᱟᱛ᱾ ᱱᱚᱣᱟ ᱯᱚᱨᱚᱵᱽ ᱨᱮ ᱨᱮᱸᱜᱮᱡ, ᱠᱤᱥᱟᱹᱲ, ᱦᱩᱰᱤᱧ, ᱢᱟᱨᱟᱝ ᱡᱚᱛᱚ ᱠᱚᱜᱮ ᱡᱟᱜᱮ ᱟᱱᱴᱟᱜ ᱠᱩᱲᱟᱹᱜ ᱢᱤᱫ ᱥᱚᱢᱚᱡᱚᱥ ᱛᱮ ᱨᱟᱹᱥᱠᱟᱹ ᱥᱟᱞᱟᱜ ᱠᱚ ᱡᱚᱢ ᱧᱩᱭᱟ᱾ ᱦᱟᱹᱠᱩ ᱠᱟᱴᱠᱚᱢ ᱦᱤᱞᱳᱜ ᱡᱚᱢ ᱧᱩ ᱠᱟᱛᱮ ᱡᱟᱹᱯᱤᱫ ᱡᱚᱠᱷᱚᱱ ᱥᱟᱱᱟᱢ ᱦᱚᱲ ᱛᱤ ᱡᱟᱸᱜᱟ ᱨᱮ ᱥᱩᱱᱩᱢ ᱠᱚ ᱚᱡᱚᱜ ᱟᱨ ᱛᱤᱞᱢᱤᱧ ᱵᱟᱝᱠᱷᱟᱱ ᱛᱩᱲᱤ ᱠᱚ ᱡᱚᱢᱟ᱾ ᱚᱱᱟ ᱫᱚ ᱵᱟᱰᱷᱟᱣ ᱠᱚ ᱢᱮᱛᱟᱜᱼᱟ᱾ ᱫᱚᱥᱟᱨ ᱦᱤᱞᱳᱜ ᱫᱚ ᱥᱤᱧ ᱥᱟᱠᱨᱟᱛ᱾ ᱥᱤᱢ ᱨᱟᱜ ᱨᱮ ᱚᱲᱟᱜ ᱚᱲᱟᱜ ᱢᱤᱫᱴᱮᱱ ᱠᱟᱛᱮ ᱥᱤᱢ ᱥᱤᱞᱯᱤᱧ ᱨᱮᱠᱚ ᱛᱷᱟᱯᱟ ᱜᱚᱡ ᱠᱚᱣᱟ᱾ ᱥᱮᱫᱟᱭ ᱫᱚ ᱢᱟᱨᱥᱟᱞᱚᱜ ᱥᱟᱶ ᱥᱟᱶᱛᱮ ᱠᱚᱲᱟ ᱠᱚᱫᱚ ᱥᱮᱸᱫᱽᱨᱟ ᱠᱚ ᱥᱮᱱᱚᱜ ᱠᱟᱱ ᱛᱟᱦᱮᱱᱟ᱾ ᱟᱭᱳ ᱦᱚᱲ ᱫᱚ ᱚᱲᱟᱜ ᱫᱩᱣᱟᱹᱨ ᱜᱮᱡ ᱜᱩᱨᱤᱡ ᱠᱟᱛᱮ ᱠᱚ ᱥᱟᱯᱷᱟᱭᱟ᱾ ᱥᱮᱸᱫᱽᱨᱟ ᱠᱷᱚᱱ ᱨᱩᱣᱟᱹᱲ ᱠᱟᱛᱮ ᱛᱳᱯᱳ ᱥᱟᱯᱷᱟ ᱠᱟᱛᱮ ᱩᱠᱷᱩᱲ ᱨᱮ ᱛᱳᱠ ᱛᱮ ᱦᱚᱞᱚᱝ ᱠᱚ ᱞᱟᱹᱦᱩᱫᱟ᱾ ᱚᱱᱟ ᱦᱚᱞᱚᱝ ᱨᱮᱭᱟᱜ ᱯᱤᱴᱷᱟᱹ ᱩᱠᱷᱩᱲ ᱨᱮ ᱞᱟᱹᱦᱩᱫ ᱟᱜ ᱛᱟᱵᱮᱱ ᱥᱟᱶ ᱜᱩᱲ ᱢᱮᱥᱟ ᱠᱟᱛᱮ ᱵᱷᱤᱛᱟᱹᱨ ᱨᱮ ᱟᱨ ᱯᱚᱨᱚᱵᱽ ᱠᱚᱨᱮ ᱞᱮᱠᱟᱜᱮ ᱵᱚᱸᱜᱟ ᱧᱩᱛᱩᱢ ᱛᱮᱠᱚ ᱵᱚᱸᱜᱟᱭᱟ᱾ ᱦᱟᱺᱰᱤ ᱦᱚᱸᱠᱚ ᱪᱚᱰᱚᱨᱟ᱾ ᱵᱚᱸᱜᱟ ᱵᱟᱠᱷᱮᱲ ᱫᱚ ᱮᱴᱟᱜ ᱯᱚᱨᱚᱵᱽ ᱠᱚ ᱞᱮᱠᱟᱜᱮ᱾ ᱚᱱᱟ ᱠᱟᱛᱮ ᱟᱫᱚ ᱥᱟᱱᱟᱢ ᱦᱚᱲ ᱯᱤᱴᱷᱟᱹ, ᱠᱷᱟᱹᱡᱟᱹᱲᱤ ᱮᱢᱟᱱ ᱨᱟᱹᱥᱠᱟᱹ ᱥᱟᱞᱟᱜ ᱡᱚᱢ ᱵᱟᱲᱟ ᱠᱟᱛᱮ ᱠᱚᱲᱟ ᱠᱚᱫᱚ ᱵᱮᱡᱷᱟ ᱛᱩᱧ ᱟᱨ ᱠᱩᱲᱤ ᱠᱚᱫᱚ ᱧᱮᱧᱮᱞ ᱠᱚ ᱪᱟᱞᱟᱜᱼᱟ᱾ ᱵᱮᱡᱷᱟ ᱫᱚ ᱢᱤᱫᱴᱟᱝ ᱠᱟᱭᱨᱟ ᱫᱟᱨᱮ ᱵᱟᱝᱠᱷᱟᱱ ᱮᱨᱟᱰᱚᱢ ᱨᱮᱭᱟᱜ ᱠᱚ ᱵᱤᱫᱟ᱾ ᱚᱱᱟ ᱵᱮᱡᱷᱟ ᱠᱷᱩᱱᱴᱤ ᱫᱚ ᱢᱟᱹᱡᱷᱤ ᱰᱚᱰᱮ ᱦᱚᱸᱠᱚ ᱢᱮᱛᱟᱜᱼᱟ᱾ ᱥᱟᱱᱟᱢ ᱠᱷᱚᱱ ᱟᱹᱛᱩ ᱢᱟᱹᱡᱷᱤ ᱵᱟᱝᱠᱷᱟᱱ ᱡᱚᱜᱽ ᱢᱟᱹᱡᱷᱤ ᱚᱱᱟ ᱵᱮᱡᱷᱟ ᱫᱚᱭ ᱛᱩᱧ ᱤᱜᱩᱞᱟ ᱯᱮ ᱫᱷᱟᱣ᱾ ᱤᱱᱟᱹ ᱠᱟᱛᱮ ᱫᱤᱥᱚᱢ ᱦᱚᱲ ᱠᱚ᱾ ᱡᱟᱦᱟᱸᱭ ᱦᱚᱲ ᱚᱱᱟ ᱵᱮᱡᱷᱟᱭ ᱛᱩᱧ ᱵᱟᱡᱟᱣᱟ, ᱩᱱᱤ ᱫᱚ ᱫᱟᱹᱦᱲᱤ ᱥᱤᱨᱯᱟᱹᱭ ᱧᱟᱢᱟ᱾ ᱵᱮᱡᱷᱟ ᱛᱩᱧ ᱦᱩᱭ ᱞᱮᱱᱠᱷᱟᱱ ᱠᱷᱩᱱᱴᱤ ᱫᱚ ᱛᱟᱨᱣᱟᱲᱤ ᱛᱮᱠᱚ ᱯᱮ ᱠᱩᱸᱫᱟᱹᱭᱟ ᱟᱨ ᱵᱟᱨ ᱦᱚᱲ ᱛᱮ ᱚᱱᱟ ᱫᱚ ᱠᱤᱱ ᱜᱚᱜ ᱤᱫᱤᱭᱟ ᱢᱟᱹᱡᱷᱤ ᱚᱲᱟᱜ᱾ ᱵᱮᱡᱷᱟ ᱵᱟᱡᱟᱣᱤᱡ ᱦᱚᱸ ᱚᱸᱰᱮ ᱠᱚ ᱜᱷᱚᱲᱟ ᱤᱫᱤᱭᱮᱭᱟ᱾ ᱢᱟᱹᱡᱷᱤ ᱪᱷᱟᱴᱠᱟ ᱨᱮ ᱟᱭᱳ ᱦᱚᱲ ᱫᱚ ᱩᱱᱠᱩ ᱠᱚ ᱡᱟᱸᱜᱟ ᱫᱟᱜ ᱠᱚᱣᱟ᱾ ᱵᱮᱡᱷᱟ ᱛᱩᱧ ᱦᱚᱸ ᱱᱟᱦᱟᱜ ᱫᱚ ᱮᱴᱟᱜ ᱟᱹᱨᱤᱪᱟᱹᱞᱤ ᱠᱚ ᱞᱮᱠᱟ ᱪᱟᱵᱟ ᱦᱤᱡᱩᱜ ᱠᱟᱱᱟ᱾ ᱥᱮᱫᱟᱭ ᱫᱚ ᱟᱹᱛᱩ ᱢᱟᱹᱡᱷᱤ ᱥᱟᱶᱛᱮᱱ ᱦᱚᱲ ᱫᱚ ᱚᱲᱟᱜ ᱛᱮᱭ ᱤᱫᱤ ᱠᱚᱣᱟ᱾ ᱚᱸᱰᱮ ᱥᱟᱱᱟᱢ ᱠᱚ ᱠᱷᱟᱹᱡᱟᱹᱲᱤ, ᱛᱟᱵᱮᱱ ᱟᱨ ᱦᱟᱺᱰᱤᱭ ᱮᱢᱟ ᱠᱚᱣᱟ᱾ ᱩᱱᱨᱮ ᱟᱫᱚ ᱢᱟᱹᱡᱷᱤᱭ ᱢᱮᱱᱟ, "ᱟᱯᱮ ᱱᱩᱱᱟᱹᱜ ᱯᱨᱚᱡᱟ ᱯᱮ ᱛᱟᱦᱮᱸ ᱠᱟᱱᱛᱮ ᱫᱩᱥᱢᱚᱱ ᱯᱮ ᱜᱩᱨ ᱠᱮᱫᱮ ᱛᱮᱯᱮ ᱵᱟᱧᱪᱟᱣ ᱠᱤᱫᱤᱧᱟ, ᱵᱟᱝᱠᱷᱟᱱ ᱡᱚᱢ ᱠᱤᱧᱟᱹᱭ ᱦᱩᱱᱟᱹᱝ᱾" ᱢᱮᱱᱠᱷᱟᱱ ᱪᱮᱫᱟᱜ ᱚᱱᱠᱟᱭ ᱢᱮᱱᱟ? ᱚᱠᱚᱭ ᱠᱟᱱᱟᱭ ᱩᱱᱤ ᱫᱩᱥᱢᱚᱱ ᱫᱚ? ᱚᱱᱟᱜᱮ ᱠᱷᱟᱴᱚ ᱛᱤᱧ ᱞᱟᱹᱭ ᱮᱫᱟ᱾ ᱱᱚᱣᱟ ᱫᱚ ᱦᱟᱯᱲᱟᱢ ᱠᱚ ᱨᱮᱭᱟᱜ ᱠᱟᱛᱷᱟ ᱠᱷᱚᱱ ᱛᱩᱢᱟᱹᱞ ᱟᱠᱟᱱᱟ᱾ ᱟᱹᱰᱤ ᱥᱮᱫᱟᱭ ᱨᱮ ᱫᱤᱥᱟᱹᱯᱩᱛᱤ ᱧᱩᱛᱩᱢᱟᱱ ᱢᱤᱫ ᱢᱟᱨᱟᱝ ᱨᱟᱡᱟᱭ ᱛᱟᱦᱮᱸ ᱠᱟᱱᱟ᱾ ᱩᱱᱤ ᱫᱚ ᱥᱮᱸᱫᱽᱨᱟ ᱠᱟᱨᱠᱟ ᱟᱹᱰᱤᱭ ᱠᱩᱥᱤᱭᱟᱜ ᱠᱟᱱ ᱛᱟᱦᱮᱸ ᱠᱟᱱᱟ᱾ ᱢᱮᱱᱠᱷᱟᱱ ᱥᱮᱸᱫᱽᱨᱟ ᱥᱮᱱᱚᱜ ᱡᱚᱠᱷᱚᱱ ᱨᱟᱹᱱᱤ ᱫᱚ ᱡᱟᱣᱜᱮᱭ ᱥᱚᱱᱛᱚᱨ ᱠᱟᱭᱟ, "ᱤᱭᱟᱹ ᱨᱟᱡᱟ, ᱵᱤᱨ ᱨᱮᱭᱟᱜ ᱡᱚᱛᱚ ᱥᱮᱡ ᱜᱮ ᱥᱮᱸᱫᱽᱨᱟᱭ ᱢᱮ, ᱢᱮᱱᱠᱷᱟᱱ ᱯᱩᱨᱩᱵ ᱨᱮ ᱱᱟᱠᱷᱟ ᱫᱚ ᱟᱞᱚ ᱟᱛᱟᱢᱟ, ᱚᱱᱛᱮ ᱫᱚ ᱵᱤᱨ ᱟᱹᱰᱤ ᱵᱟᱦᱟᱜᱤ ᱜᱮᱭᱟ᱾" ᱢᱤᱫ ᱫᱤᱱ ᱫᱚ ᱨᱟᱡᱟ ᱦᱤᱫᱤᱡ ᱦᱮᱡ ᱟᱫᱮᱭᱟ, ᱢᱚᱱᱮ ᱨᱮ ᱤᱫᱤ ᱟᱹᱜᱩᱭᱮᱫᱟᱭ, ᱪᱮᱫᱟᱜ ᱵᱷᱟᱞᱟ ᱨᱟᱹᱱᱤ ᱫᱚ ᱦᱚᱨᱫᱚᱢ ᱱᱚᱝᱠᱟᱭ ᱢᱟᱱᱟᱭᱮ ᱠᱟᱱᱟ? ᱥᱤᱠᱟᱹᱨᱤᱭᱟᱹ ᱦᱚᱲ ᱫᱚ ᱵᱤᱨ ᱵᱟᱹᱦᱤ ᱠᱟᱱᱟ ᱠᱚ, ᱵᱤᱨ ᱵᱟᱜᱟᱦᱤ ᱫᱚ ᱪᱟᱜ ᱠᱚ ᱵᱚᱛᱚᱨᱟᱜᱼᱟ? ᱠᱚᱲᱟᱢ ᱫᱚ ᱡᱟᱱᱛᱮ ᱞᱮᱠᱟ ᱚᱥᱟᱨ ᱠᱟᱛᱮ ᱤᱱ ᱦᱤᱞᱳᱜ ᱫᱚ ᱨᱟᱡᱟ ᱚᱱᱟ ᱯᱩᱨᱩᱵ ᱱᱟᱠᱷᱟ ᱜᱮᱭ ᱥᱮᱱ ᱤᱫᱤᱭᱮᱱᱟ ᱥᱮᱸᱫᱽᱨᱟ᱾ ᱢᱮᱱᱠᱷᱟᱱ ᱥᱮᱱ ᱫᱚᱭ ᱥᱮᱱ ᱤᱫᱤᱜ ᱠᱟᱱᱟ, ᱪᱤᱞᱤ ᱦᱚᱸ ᱧᱟᱢ ᱫᱚ ᱵᱟᱭ ᱧᱟᱢᱮᱫ ᱠᱚᱣᱟ᱾ ᱱᱚᱝᱠᱟ ᱠᱟᱛᱮ ᱩᱱᱤ ᱫᱚ ᱟᱹᱰᱤ ᱢᱟᱨᱟᱝ ᱩᱨᱤᱱᱤᱵᱤ ᱨᱮ ᱵᱚᱞᱚᱭᱮᱱᱟ᱾ ᱠᱷᱟᱱ ᱩᱱᱤ ᱫᱚ ᱟᱪᱠᱟ ᱢᱤᱫ ᱢᱟᱨᱟᱝ ᱵᱤᱧᱮ ᱧᱟᱢ ᱠᱮᱫᱮᱭᱟ᱾ ᱵᱤᱧ ᱫᱚ ᱨᱟᱡᱟ ᱡᱚᱢᱮ ᱞᱟᱹᱜᱤᱫ ᱰᱷᱤᱝᱠᱤ ᱞᱮᱠᱟᱭ ᱥᱟᱲ ᱜᱚᱫ ᱮᱱᱟ᱾ ᱨᱟᱡᱟ ᱢᱟ ᱛᱮᱭᱟᱨ ᱜᱮᱭ ᱛᱟᱦᱮᱸ ᱠᱟᱱ᱾ ᱠᱷᱟᱱ ᱟᱭᱟᱜ ᱢᱟᱫ ᱥᱟᱠᱟᱢ ᱩᱜᱽᱞᱤ ᱛᱮ ᱩᱱᱤ ᱫᱚ ᱵᱤᱧ ᱫᱚᱭ ᱦᱟᱱᱟᱯᱩᱨᱤ ᱜᱚᱞ ᱠᱟᱫᱮᱭᱟ᱾ ᱥᱮᱸᱫᱽᱨᱟ ᱠᱷᱚᱱ ᱨᱩᱣᱟᱹᱲ ᱦᱮᱡ ᱠᱟᱛᱮ ᱨᱟᱡᱟ ᱫᱚ ᱨᱟᱹᱱᱤ ᱴᱷᱮᱱ ᱡᱚᱛᱚ ᱠᱟᱛᱷᱟᱭ ᱞᱟᱹᱭ ᱠᱮᱫᱟ᱾ ᱟᱸᱡᱚᱢ ᱠᱟᱛᱮ ᱨᱟᱹᱱᱤ ᱫᱚ ᱪᱮᱫ ᱦᱚᱸ ᱵᱟᱭ ᱢᱮᱱ ᱞᱮᱫᱼᱟ, ᱢᱮᱱᱠᱷᱟᱱ ᱫᱩ ᱜᱟᱰᱟ ᱨᱮ ᱦᱟᱸᱰᱮ ᱛᱟᱹᱠᱤᱡ ᱱᱚᱸᱰᱮ ᱛᱟᱹᱠᱤᱡ ᱮ ᱯᱟᱭᱨᱟ ᱪᱟᱞᱟᱜ ᱠᱟᱱ ᱛᱟᱦᱮᱱᱟ᱾ ᱫᱟᱱᱟᱝ ᱨᱮ ᱚᱠᱚ ᱚᱠᱚᱛᱮ ᱡᱟᱦᱟᱸ ᱪᱮᱛᱟᱱ ᱛᱮ ᱢᱮᱫ ᱫᱟᱜ ᱮ ᱡᱚᱨᱚ ᱠᱮᱫᱟ, ᱦᱤᱰᱤᱨ ᱦᱤᱰᱤᱨ, ᱮᱱᱛᱮ ᱩᱱᱤ ᱵᱤᱧ ᱫᱚ ᱵᱟᱝᱢᱟ ᱨᱟᱹᱱᱤ ᱨᱮᱱ ᱵᱚᱸᱜᱟ ᱡᱟᱶᱟᱭ ᱮ ᱛᱟᱦᱮᱸ ᱠᱟᱱᱟ᱾ ᱨᱟᱹᱱᱤ ᱫᱚ ᱢᱤᱫ ᱧᱤᱫᱟᱹ ᱵᱮᱲᱟ ᱩᱠᱩ ᱩᱠᱩᱛᱮ ᱚᱱᱟ ᱩᱨᱤᱱᱤ ᱵᱤᱨ ᱛᱮ ᱥᱮᱱ ᱠᱟᱛᱮ ᱩᱱᱤ ᱵᱤᱧᱟᱜ ᱡᱟᱝ ᱠᱚᱭ ᱦᱟᱞᱟᱝ ᱟᱹᱜᱩ ᱠᱮᱫ ᱛᱮ ᱯᱟᱠᱷᱟ ᱨᱮᱭ ᱫᱚᱦᱚ ᱠᱮᱫᱟ᱾ ᱛᱷᱚᱲᱟ ᱫᱤᱱ ᱠᱷᱟᱱ ᱜᱮ ᱚᱱᱟ ᱡᱟᱝ ᱠᱷᱚᱱ ᱨᱮᱦᱮᱫ ᱚᱰᱚᱠ ᱮᱱᱟ᱾ ᱠᱷᱟᱱ ᱨᱟᱹᱱᱤ ᱫᱚ ᱟᱨᱦᱚᱸ ᱵᱤᱨ ᱨᱮ ᱤᱫᱤ ᱠᱟᱛᱮᱭ ᱨᱚᱦᱚᱭ ᱦᱚᱴᱚ ᱠᱟᱫᱟ᱾ ᱚᱠᱛᱮ ᱱᱟᱹᱯᱤᱛ ᱚᱱᱟ ᱫᱟᱨᱮ ᱫᱚ ᱦᱟᱨᱟᱭᱮᱱᱟ ᱞᱤᱠᱤᱫ, ᱵᱟᱦᱟ ᱛᱮ ᱯᱮᱨᱮᱡ ᱮᱱᱟ ᱫᱟᱞᱟᱭ ᱫᱟᱞᱟᱭ᱾ ᱨᱟᱹᱱᱤ ᱫᱚ ᱚᱱᱟ ᱵᱟᱦᱟ ᱨᱮᱭᱟᱜ ᱧᱩᱛᱩᱢᱮ ᱫᱚᱦᱚ ᱠᱮᱫᱟ ᱠᱟᱹᱨᱤ ᱱᱟᱜᱤᱱ ᱡᱟᱝ ᱵᱟᱦᱟ᱾ ᱫᱮᱱ ᱫᱚ ᱰᱷᱤᱨ ᱜᱮ ᱯᱟᱨᱚᱢ ᱮᱱᱟ, ᱢᱮᱱᱮᱫ ᱨᱟᱹᱱᱤ ᱫᱚ ᱟᱡᱨᱮᱱ ᱵᱚᱸᱜᱟ ᱡᱟᱶᱟᱭᱟᱜ ᱢᱟᱭᱟ ᱫᱚ ᱵᱟᱭ ᱦᱤᱲᱤᱧ ᱫᱟᱲᱮᱭᱟᱜ ᱠᱟᱱᱟ᱾ ᱚᱱᱟᱛᱮ ᱨᱟᱡᱟ ᱴᱷᱮᱱ ᱚᱱᱟ ᱫᱩᱠ ᱦᱟᱞᱟᱭ ᱞᱟᱹᱜᱤᱫ ᱢᱤᱫ ᱯᱷᱮᱨ ᱠᱟᱹᱴᱤᱡ ᱮᱦᱚᱵ ᱠᱮᱫᱟ᱾ ᱢᱤᱫ ᱫᱤᱱ ᱨᱟᱡᱟ ᱴᱷᱮᱱ ᱢᱮᱱ ᱠᱮᱫᱟᱭ, "ᱦᱮᱸᱫᱟ ᱨᱟᱡᱟ, ᱟᱢ ᱢᱟ ᱜᱚᱴᱟ ᱵᱤᱨ ᱨᱮᱢ ᱫᱟᱬᱟ ᱟᱠᱟᱫᱼᱟ, ᱵᱤᱨ ᱨᱮᱭᱟᱜ ᱡᱚᱛᱚ ᱞᱮᱠᱟᱱ ᱵᱟᱦᱟᱢ ᱩᱨᱩᱢ ᱟᱠᱟᱫᱟ?" ᱩᱱᱨᱮ ᱨᱟᱡᱟᱭ ᱢᱮᱱ ᱠᱮᱫᱟ, "ᱦᱮᱸ, ᱩᱨᱩᱢ ᱟᱠᱟᱫ ᱟᱹᱧ᱾" ᱟᱨᱦᱚᱸ ᱨᱟᱹᱱᱤᱭ ᱞᱟᱹᱭ ᱠᱮᱫᱟ, "ᱚᱱᱟ ᱠᱚ ᱨᱮᱭᱟᱜ ᱧᱩᱛᱩᱢᱮᱢ ᱞᱟᱹᱭ ᱠᱮᱭᱟ?" ᱨᱟᱡᱟᱭ ᱞᱟᱹᱭ ᱠᱮᱫᱟ, "ᱦᱮᱸ, ᱞᱟᱹᱭ ᱠᱮᱭᱟᱹᱧ᱾" ᱨᱟᱹᱱᱤᱭ ᱞᱟᱹᱭ ᱠᱮᱫᱟ, "ᱡᱩᱫᱤ ᱵᱟᱢ ᱞᱟᱹᱭ ᱠᱮᱭᱟ, ᱛᱚᱵᱮ ᱪᱮᱫ ᱦᱩᱭᱩᱜᱼᱟ?" ᱨᱟᱡᱟᱭ ᱞᱟᱹᱭ ᱠᱮᱫᱟ, "ᱟᱢ ᱡᱟᱦᱟᱸᱢ ᱢᱮᱱᱟ, ᱚᱱᱟ ᱜᱮ ᱦᱩᱭᱩᱜᱼᱟ᱾" ᱱᱚᱝᱠᱟ ᱠᱟᱛᱮ ᱨᱟᱡᱟ ᱟᱨ ᱨᱟᱹᱱᱤ ᱵᱷᱤᱛᱤᱨ ᱨᱮ ᱮᱯᱮᱨ ᱦᱮᱰᱮᱡ ᱨᱮᱭᱟᱜ ᱦᱮᱸᱫᱮ ᱨᱤᱢᱤᱞ ᱫᱚ ᱫᱩᱱᱫᱩᱱᱟᱹᱣ ᱨᱟᱠᱟᱵ ᱮᱱᱟ᱾ ᱡᱚᱛᱚ ᱵᱟᱦᱟ ᱨᱮᱭᱟᱜ ᱧᱩᱛᱩᱢ ᱨᱟᱡᱟᱭ ᱞᱟᱹᱭ ᱫᱟᱲᱮ ᱞᱮᱠᱷᱟᱱ ᱨᱟᱹᱱᱤᱭ ᱜᱚᱡ ᱚᱪᱚᱜᱼᱟ, ᱟᱨ ᱵᱟᱭ ᱞᱟᱹᱭ ᱫᱟᱲᱮᱭᱟᱜ ᱠᱷᱟᱱ ᱨᱟᱹᱱᱤ ᱴᱷᱮᱱ ᱜᱮ ᱨᱟᱡᱟᱭ ᱜᱚᱡ ᱚᱪᱚᱜᱼᱟ᱾ ᱡᱷᱟᱹᱯᱱᱤ ᱥᱟᱠᱟᱢ ᱪᱮᱫ ᱞᱮᱠᱟ ᱡᱚᱴᱮᱫ ᱥᱟᱶᱛᱮ ᱢᱚᱥᱚᱫ ᱜᱚᱫᱚᱜᱼᱟ, ᱚᱱᱟ ᱡᱚᱠᱷᱚᱱ ᱫᱚ ᱵᱟᱝᱢᱟ ᱵᱟᱦᱟ ᱨᱮᱭᱟᱜ ᱟᱥᱚᱞ ᱧᱩᱛᱩᱢ ᱧᱩᱢ ᱫᱟᱲᱮ ᱞᱮᱠᱷᱟᱱ ᱨᱮᱦᱚᱸ ᱵᱟᱦᱟ ᱢᱚᱥᱚᱫᱚᱜ ᱠᱟᱱ ᱛᱟᱦᱮᱸ ᱠᱟᱱᱟ᱾ ᱱᱮᱰᱟ ᱟᱠᱟᱱ ᱫᱤᱱ ᱨᱮ ᱨᱟᱡᱟ, ᱨᱟᱹᱱᱤ ᱟᱨ ᱨᱟᱡᱽ ᱢᱟᱱᱮᱨ ᱨᱮᱱ ᱦᱚᱲ ᱵᱤᱨ ᱛᱮᱠᱚ ᱢᱚᱦᱰᱟᱭᱮᱱᱟ᱾ ᱨᱟᱡᱟ ᱫᱚ ᱢᱤᱫ ᱠᱮ ᱢᱤᱫ ᱵᱤᱨ ᱵᱟᱦᱟ ᱠᱚ ᱨᱮᱭᱟᱜ ᱧᱩᱛᱩᱢ ᱮ ᱧᱩᱢ ᱤᱫᱤᱭᱮᱫᱟ ᱟᱨ ᱵᱟᱦᱟ ᱡᱚᱛᱚ ᱢᱚᱥᱚᱫ ᱤᱫᱤᱜ ᱠᱟᱱᱟ᱾ ᱱᱚᱝᱠᱟ ᱠᱟᱛᱮ ᱩᱱᱠᱩ ᱫᱚᱠᱚ ᱞᱟᱦᱟ ᱤᱫᱤᱜ ᱠᱟᱱᱟ᱾ ᱟᱫᱚ ᱥᱮᱴᱮᱨ ᱮᱱᱟ ᱠᱚ ᱨᱟᱹᱱᱤ ᱨᱚᱦᱚᱭ ᱵᱟᱦᱟ ᱫᱟᱨᱮ ᱴᱷᱮᱱ᱾ ᱚᱱᱟ ᱵᱟᱦᱟ ᱨᱮᱭᱟᱜ ᱨᱩᱯ, ᱨᱚᱝ ᱟᱨ ᱢᱚᱦᱚᱠ ᱛᱮ ᱨᱟᱡᱟ ᱫᱚᱭ ᱫᱷᱟᱠ ᱢᱟᱨᱟ ᱜᱚᱫ ᱮᱱᱟ᱾ ᱱᱚᱝᱠᱟᱱ ᱵᱟᱦᱟ ᱛᱚ ᱛᱤᱥ ᱦᱚᱸ ᱵᱟᱭ ᱧᱮᱞ ᱟᱠᱟᱫᱟ, ᱧᱩᱛᱩᱢ ᱦᱚᱸ ᱵᱟᱭ ᱵᱟᱰᱟᱭᱟ᱾ ᱜᱩᱱᱤ ᱵᱷᱟᱹᱵᱤ ᱠᱟᱛᱮ ᱟᱹᱰᱤ ᱞᱮᱠᱟᱱ ᱵᱟᱦᱟ ᱧᱩᱛᱩᱢᱮ ᱧᱩᱢ ᱠᱮᱫ ᱨᱮᱦᱚᱸ ᱵᱟᱦᱟ ᱫᱚ ᱵᱟᱝ ᱢᱚᱥᱚᱫ ᱞᱮᱱᱟ᱾ ᱠᱷᱟᱱ ᱨᱟᱡᱟ ᱫᱚ ᱟᱹᱰᱤ ᱵᱷᱟᱵᱽᱱᱟ ᱨᱮᱭ ᱯᱟᱲᱟᱣ ᱮᱱᱟ ᱟᱨ ᱨᱟᱹᱱᱤ ᱫᱚ ᱢᱩᱞᱩᱡ ᱢᱩᱞᱩᱡ ᱮ ᱞᱟᱸᱫᱟ ᱡᱚᱝ ᱠᱟᱱᱟ᱾ ᱮᱱ ᱦᱤᱞᱚᱜ ᱫᱚ ᱨᱟᱡᱟ ᱛᱷᱚᱲᱟ ᱫᱤᱱ ᱞᱟᱹᱜᱤᱫ ᱥᱚᱢᱚᱭᱮ ᱦᱟᱛᱟᱣ ᱠᱮᱫᱟ᱾ ᱨᱟᱡᱟᱣᱟᱜ ᱱᱚᱣᱟ ᱫᱚᱥᱟ ᱫᱚ ᱟᱡ ᱨᱮᱱ ᱯᱮᱲᱟ ᱯᱟᱨᱵᱷᱟ, ᱜᱟᱛᱮ ᱜᱚᱸᱥᱟᱭ ᱟᱨ ᱫᱤᱥᱚᱢ ᱦᱚᱲ ᱦᱚᱸᱠᱚ ᱵᱟᱰᱟᱭ ᱛᱤᱭᱟᱹᱜ ᱠᱮᱫᱟ᱾ ᱨᱟᱡᱟ ᱨᱮᱱ ᱢᱤᱥᱨᱟ ᱟᱨ ᱡᱟᱶᱟᱭ ᱜᱚᱢᱠᱮ ᱠᱟᱹᱨᱩ ᱨᱟᱢᱯᱩᱨ ᱛᱤᱠᱤᱱ ᱫᱚ ᱠᱷᱚᱵᱚᱨ ᱧᱟᱢ ᱠᱟᱛᱮ ᱜᱤᱫᱟᱹᱨ ᱯᱤᱫᱟᱹᱨ ᱟᱛᱮ ᱧᱮᱯᱮᱞᱚᱜ ᱞᱟᱹᱜᱤᱫ ᱛᱟᱛᱟ ᱛᱟᱹᱭᱞᱟᱹ ᱠᱤᱱ ᱚᱰᱚᱠ ᱮᱱᱟ ᱥᱟᱺᱜᱤᱧ ᱦᱚᱨ᱾ ᱮᱱᱨᱮᱦᱚᱸ ᱚᱠᱛᱚ ᱫᱚ ᱵᱟᱝᱠᱤᱱ ᱦᱩᱫᱤᱥ ᱞᱮᱫᱟ᱾ ᱟᱫᱚ ᱛᱟᱞᱟ ᱦᱚᱨ ᱨᱮᱜᱮ ᱠᱚ ᱧᱤᱫᱟᱹᱭᱮᱱᱟ ᱟᱨ ᱜᱤᱫᱽᱨᱟᱹ ᱦᱚᱸᱠᱚ ᱞᱟᱸᱜᱟᱭᱮᱱᱟ ᱠᱷᱟᱱ ᱢᱤᱫ ᱮᱫᱮᱞ ᱫᱟᱨᱮ ᱵᱩᱴᱟᱹ ᱨᱮᱠᱚ ᱵᱟᱥᱟᱭᱮᱱᱟ᱾ ᱧᱤᱫᱟᱹ ᱫᱚ ᱩᱱᱦᱚᱸ ᱦᱮᱱᱟᱜ ᱜᱮᱭᱟ᱾ ᱜᱤᱫᱟᱹᱨ ᱫᱚᱠᱚ ᱡᱟᱹᱯᱤᱫ ᱟᱠᱟᱫ ᱨᱮᱦᱚᱸ ᱩᱱᱠᱤᱱ ᱥᱤ ᱯᱩᱨᱩᱥ ᱫᱚ ᱫᱩᱲᱩᱵ ᱨᱮᱜᱮ ᱦᱮᱱᱟᱜ ᱠᱤᱱᱟ ᱞᱩᱠᱩᱫ ᱞᱩᱠᱩᱫ᱾ ᱡᱟᱛᱟ ᱥᱮᱡ ᱟᱠᱟᱴ ᱜᱟᱡᱟᱲ ᱟᱨ ᱠᱷᱟᱲᱟᱝ ᱧᱩᱛᱟᱹᱛ᱾ ᱫᱟᱨᱮ ᱪᱚᱴ ᱨᱮ ᱯᱚᱦᱚᱨᱮ ᱯᱚᱦᱚᱨ ᱜᱤᱫᱤ ᱦᱚᱯᱚᱱ ᱫᱚᱠᱚ ᱨᱟᱜ ᱮᱫᱟ ᱡᱚᱢᱟᱜ ᱞᱟᱹᱜᱤᱫ᱾ ᱠᱷᱟᱱ ᱜᱤᱫᱤ ᱮᱸᱜᱟ ᱫᱚᱭ ᱵᱟᱹᱣᱞᱤᱭᱮᱫ ᱠᱚᱣᱟ, "ᱛᱷᱤᱨᱚᱜ ᱯᱮ, ᱛᱷᱤᱨᱚᱜ ᱯᱮ ᱢᱟ, ᱟᱞᱚᱯᱮ ᱨᱟᱜᱟ᱾ ᱥᱮᱛᱟᱜ ᱟᱠᱟᱱ ᱥᱮ ᱱᱟᱦᱟᱜ ᱜᱟᱯᱟ ᱫᱚ ᱞᱟᱡ ᱵᱤᱭᱳᱜ ᱡᱤᱞᱤᱧ ᱡᱚᱢ ᱚᱪᱚ ᱯᱮᱭᱟ᱾" ᱟᱨᱦᱚᱸ ᱜᱤᱫᱤ ᱦᱚᱯᱚᱱᱮ ᱞᱟᱹᱭ ᱠᱮᱫᱟ, "ᱦᱮᱸᱫᱟ ᱜᱚ, ᱪᱤᱞᱤ ᱡᱤᱞ ᱟᱨ ᱚᱠᱟ ᱠᱷᱚᱱ ᱯᱮ ᱟᱹᱜᱩᱣᱟᱞᱮᱭᱟ?" ᱜᱤᱫᱤ ᱮᱸᱜᱟᱭ ᱢᱮᱱ ᱠᱮᱫᱟ, "ᱜᱟᱯᱟ ᱱᱟᱦᱟᱜ ᱫᱤᱥᱟᱹᱯᱩᱛᱤ ᱨᱟᱡᱟ ᱠᱚ ᱜᱚᱡᱮᱭᱟ᱾" ᱜᱤᱫᱤ ᱦᱚᱯᱚᱱᱮ ᱞᱟᱹᱭ ᱠᱮᱫᱟ, "ᱩᱱᱤ ᱫᱚ ᱪᱮᱫᱟᱜ ᱠᱚ ᱜᱚᱡᱮᱭᱟ?" ᱩᱱᱨᱮ ᱜᱤᱫᱤ ᱮᱸᱜᱟ, "ᱤᱭᱟᱹ ᱵᱮᱴᱟ, ᱨᱟᱡᱟ ᱟᱨ ᱨᱟᱹᱱᱤ ᱵᱟᱦᱟ ᱧᱩᱛᱩᱢ ᱧᱩᱢ ᱞᱟᱹᱜᱤᱫ ᱠᱤᱱ ᱨᱮᱯᱮᱡ ᱟᱠᱟᱱᱟ᱾ ᱛᱮᱦᱮᱧ ᱦᱟᱹᱵᱤᱡ ᱢᱤᱫᱴᱮᱱ ᱵᱟᱦᱟ ᱨᱮᱭᱟᱜ ᱧᱩᱛᱩᱢ ᱨᱟᱡᱟ ᱫᱚ ᱵᱟᱭ ᱧᱩᱢ ᱫᱟᱲᱮ ᱟᱠᱟᱫᱟ᱾ ᱜᱟᱯᱟ ᱦᱚᱸ ᱱᱟᱦᱟᱜ ᱚᱱᱟ ᱵᱟᱭ ᱧᱩᱢ ᱫᱟᱲᱮ ᱞᱮᱠᱷᱟᱱ ᱜᱚᱡ ᱚᱪᱚᱜᱼᱟ᱾" ᱦᱚᱯᱚᱱ ᱛᱮᱫ ᱮ ᱞᱟᱹᱭ ᱠᱮᱫᱟ, "ᱚᱱᱟ ᱵᱟᱦᱟ ᱨᱮᱭᱟᱜ ᱧᱩᱛᱩᱢ ᱫᱚ ᱪᱮᱫ ᱠᱟᱱᱟ ᱜᱚ?" ᱩᱱᱨᱮ ᱜᱤᱫᱤ ᱮᱸᱜᱟᱭ ᱞᱟᱹᱭ ᱠᱮᱫᱟ, "ᱠᱟᱹᱨᱤ ᱱᱟᱹᱜᱤᱱ ᱦᱟᱨ ᱵᱟᱦᱟ᱾" ᱜᱤᱫᱤ ᱮᱸᱜᱟ ᱟᱨ ᱦᱚᱯᱚᱱ ᱠᱚᱣᱟᱜ ᱜᱟᱞᱢᱟᱨᱟᱣ ᱫᱚ ᱨᱟᱡᱽ ᱨᱮᱱ ᱢᱤᱥᱨᱟ ᱡᱟᱶᱟᱭ ᱜᱚᱢᱠᱮ ᱦᱚᱸᱠᱤᱱ ᱟᱸᱡᱚᱢ ᱧᱟᱢ ᱠᱮᱫᱟ᱾ ᱟᱫᱚ ᱚᱱᱟ ᱧᱤᱫᱟᱹ ᱵᱮᱲᱟ ᱜᱮ ᱡᱟᱹᱯᱤᱫ ᱠᱷᱚᱱ ᱜᱤᱫᱟᱹᱨ ᱫᱚᱠᱤᱱ ᱵᱮᱨᱮᱫ ᱠᱮᱫ ᱠᱚᱣᱟ᱾ ᱟᱨᱦᱚᱸ ᱚᱱᱢᱟᱱ ᱠᱟᱛᱮ ᱫᱷᱟᱣᱟ ᱫᱷᱟᱹᱣᱤ ᱠᱤᱱ ᱛᱟᱲᱟᱢ ᱤᱫᱤ ᱠᱮᱫᱟ ᱨᱟᱡᱽ ᱚᱲᱟᱜ ᱛᱮ᱾ ᱨᱟᱡᱟ ᱫᱚ ᱩᱱᱠᱩ ᱧᱮᱞ ᱥᱟᱶᱛᱮ ᱟᱹᱰᱤ ᱨᱟᱹᱥᱠᱟᱹᱭᱮᱱᱟ ᱟᱨ ᱢᱮᱫ ᱫᱟᱜ ᱥᱚᱢᱚᱞ ᱛᱮᱭ ᱟᱛᱟᱝ ᱫᱟᱨᱟᱢ ᱠᱮᱫ ᱠᱚᱣᱟ᱾ ᱩᱱᱨᱮ ᱢᱤᱥᱨᱟ ᱛᱮ ᱢᱮᱱ ᱠᱮᱫᱟ, "ᱫᱟᱫᱟ, ᱟᱞᱚᱢ ᱵᱷᱟᱵᱽᱱᱟᱜᱼᱟ, ᱟᱢ ᱫᱚ ᱤᱧᱤᱧ ᱵᱟᱧᱪᱟᱣ ᱢᱮᱭᱟ᱾" ᱩᱱᱨᱮ ᱨᱟᱡᱟᱭ ᱢᱮᱱᱟ, "ᱢᱟᱹᱭ, ᱱᱚᱣᱟ ᱫᱚᱥᱟ ᱠᱷᱚᱱ ᱟᱢᱮᱢ ᱵᱟᱧᱪᱟᱣ ᱞᱤᱧ ᱠᱷᱟᱱ ᱢᱤᱫᱴᱟᱝ ᱫᱤᱥᱚᱢ ᱫᱚ ᱛᱟᱵᱮᱱ ᱡᱚᱢᱤᱧ ᱮᱢᱟᱢᱟ᱾" ᱩᱱᱨᱮ ᱨᱟᱡᱟ ᱨᱮᱱ ᱵᱚᱠᱚᱛ ᱠᱩᱲᱤ ᱫᱚ ᱨᱟᱡᱟᱣᱟᱜ ᱞᱩᱛᱩᱨ ᱯᱷᱮᱰ ᱨᱮ ᱞᱟᱹᱭ ᱟᱫᱮᱭᱟ, "ᱠᱟᱹᱨᱤ ᱱᱟᱹᱜᱤᱱ ᱦᱟᱨ ᱵᱟᱦᱟ᱾" ᱟᱫᱚ ᱱᱮᱰᱟ ᱟᱠᱟᱱ ᱚᱠᱛᱚ ᱨᱮ ᱵᱤᱨ ᱨᱮ ᱥᱮᱱ ᱠᱟᱛᱮ ᱨᱟᱡᱟ ᱫᱚ ᱚᱱᱟ ᱵᱟᱦᱟ ᱨᱮᱭᱟᱜ ᱧᱩᱛᱩᱢᱮ ᱧᱩᱢ ᱠᱮᱫᱟ᱾ ᱧᱩᱢ ᱥᱟᱶᱛᱮ ᱵᱟᱦᱟ ᱫᱚ ᱢᱚᱥᱚᱫ ᱜᱚᱫ ᱮᱱᱟ᱾ ᱢᱚᱥᱚᱫ ᱮᱱᱟ ᱨᱟᱹᱱᱤᱭᱟᱜ ᱯᱚᱭᱨᱟᱱᱤ ᱢᱮᱫᱦᱟ᱾ ᱨᱟᱡᱟ ᱴᱷᱮᱱ ᱨᱟᱹᱱᱤ ᱫᱚᱭ ᱛᱩᱧ ᱜᱚᱡ ᱚᱪᱚᱭᱮᱱᱟ᱾ ᱚᱱᱟ ᱫᱤᱥᱟᱹᱭ ᱞᱟᱹᱜᱤᱫ ᱜᱮ ᱦᱚᱲ ᱦᱚᱯᱚᱱ ᱫᱚ ᱱᱤᱛ ᱦᱚᱸ ᱵᱷᱮᱡᱟ ᱠᱚ ᱵᱤᱫᱟ᱾ ᱵᱷᱮᱡᱟ ᱫᱚ ᱮᱸᱰᱮᱠᱷᱟᱱ ᱫᱩᱥᱢᱚᱱ ᱥᱮ ᱵᱟᱹᱭᱨᱤ ᱨᱮᱱ ᱯᱨᱚᱛᱤᱠ ᱨᱟᱭ ᱠᱟᱱᱟᱭ᱾ ᱵᱟᱹᱭᱨᱤ ᱩᱡᱟᱹᱲ ᱠᱚ ᱨᱮᱭᱟᱜ ᱜᱮ ᱵᱷᱮᱡᱟ ᱛᱩᱧ ᱫᱚ᱾ ᱱᱚᱣᱟ ᱜᱷᱚᱴᱚᱱᱟ ᱫᱚ ᱦᱩᱭ ᱞᱮᱱᱟ ᱥᱟᱠᱨᱟᱛ ᱞᱮᱠᱟᱱ ᱥᱟᱹᱜᱩᱱ ᱢᱟᱦᱟ ᱨᱮ᱾ ᱡᱤᱭᱚᱱ ᱨᱮᱭᱟᱜ ᱫᱩᱠ, ᱯᱟᱯ ᱟᱨ ᱚᱥᱟᱱᱛᱤ ᱨᱮᱭᱟᱜ ᱫᱤᱱ ᱫᱚ ᱢᱩᱪᱟᱹᱫ ᱮᱱᱟ ᱟᱨ ᱮᱛᱚᱦᱚᱵ ᱮᱱᱟ ᱱᱟᱣᱟ ᱫᱤᱱ ᱨᱮᱭᱟᱜ ᱱᱟᱣᱟ ᱰᱟᱦᱟᱨ᱾ ᱚᱱᱟᱛᱮ ᱥᱟᱠᱨᱟᱛ ᱫᱚ ᱵᱟᱨᱟᱵᱟᱨᱤ ᱫᱤᱱ ᱥᱮ ᱵᱚᱪᱷᱚᱨ ᱵᱚᱪᱷᱚᱨ ᱫᱤᱱ ᱦᱚᱸᱵᱚᱱ ᱢᱮᱛᱟᱜᱼᱟ᱾ ᱱᱚᱝᱠᱟᱱᱟᱜ ᱟᱨᱦᱚᱸ ᱱᱚᱞᱮᱡᱽ ᱵᱷᱤᱰᱤᱭᱳ ᱧᱟᱢ ᱞᱟᱹᱜᱤᱫ ᱱᱚᱣᱟ channel like, share and subscribe ᱛᱟᱵᱚᱱ ᱯᱮ᱾